ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱤᱧ ᱵᱩᱡᱷᱟᱹᱣ ᱠᱮᱜᱼᱟ ᱚᱱᱟ ᱵᱷᱤᱰᱤᱭᱳ ᱧᱮᱞᱛᱮ, ᱟᱨ ᱚᱱᱟ ᱵᱷᱤᱰᱤᱭᱳ ᱜᱮ ᱟᱯᱮ ᱠᱚ ᱢᱟᱲᱟᱝ ᱨᱮ ᱠᱟᱹᱴᱤᱡ ᱥᱮᱭᱟᱨ ᱥᱟᱱᱟᱧ ᱠᱟᱱᱟ᱾ ᱟᱨ ᱚᱱᱟ ᱤᱱᱥᱤᱰᱮᱱᱴ ᱡᱟᱦᱟᱸ ᱦᱩᱭ ᱟᱠᱟᱱᱟ, ᱚᱱᱮ ᱚᱱᱟ ᱜᱮ ᱠᱟᱹᱴᱤᱡ ᱟᱯᱮ ᱠᱚ ᱢᱟᱲᱟᱝ ᱨᱮ ᱞᱟᱹᱭ ᱥᱟᱱᱟᱧ ᱠᱟᱱᱟ᱾ ᱪᱮᱫᱟᱜ ᱥᱮ ᱦᱩᱭ ᱫᱟᱲᱮᱭᱟᱜᱼᱟ ᱜᱟᱯᱟ ᱤᱧ ᱥᱟᱞᱟᱜ ᱦᱩᱭᱩᱜᱼᱟ, ᱦᱩᱭ ᱫᱟᱲᱮᱭᱟᱜᱼᱟ ᱟᱨ ᱢᱤᱫ ᱦᱚᱲ ᱥᱟᱞᱟᱜ ᱦᱩᱭᱩᱜᱼᱟ, ᱜᱮᱨᱮᱱᱴᱤ ᱵᱟᱹᱱᱩᱜ ᱠᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱵᱷᱚᱸᱡᱽ ᱫᱤᱥᱚᱢ ᱨᱮᱜᱮ ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱟᱨ ᱚᱱᱟ ᱜᱷᱚᱴᱚᱱᱟ ᱫᱚ ᱱᱚᱝᱠᱟᱱᱟᱜ ᱠᱟᱱᱟ, ᱟᱵᱚ ᱡᱟᱦᱟᱸ ᱮᱠᱥᱤᱰᱮᱱᱴ ᱵᱚᱱ ᱞᱟᱹᱭᱮᱜᱼᱟ, ᱚᱱᱠᱟᱱᱟᱜ ᱜᱷᱚᱴᱚᱱᱟ ᱜᱮ᱾ ᱢᱟᱱᱮ ᱱᱚᱝᱠᱟᱱ ᱮᱠᱥᱤᱰᱮᱱᱴ ᱚᱱᱠᱟᱱᱟᱜ ᱫᱚ ᱦᱩᱭ ᱫᱟᱲᱮᱭᱟᱜᱼᱟ, ᱱᱤᱭᱟᱹ ᱢᱟᱲᱟᱝ ᱨᱮᱢᱟ ᱤᱧ ᱢᱟ ᱛᱤᱥ ᱦᱚᱸ ᱵᱟᱹᱧ ᱧᱮᱞ ᱠᱟᱜᱼᱟ᱾ ᱯᱩᱭᱞᱩ ᱫᱷᱟᱣ ᱦᱳᱣᱟᱴᱥᱚᱯ ᱛᱮᱠᱚ ᱵᱷᱮᱡᱟ ᱠᱟᱣᱫᱤᱧᱟ, ᱟᱨ ᱵᱷᱟᱭᱨᱟᱞᱚᱜ ᱠᱟᱱᱟ ᱦᱳᱣᱟᱴᱥᱚᱯ ᱠᱷᱚᱱ ᱦᱳᱣᱟᱴᱥᱚᱯ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱚᱱᱟ ᱵᱷᱤᱰᱤᱭᱳ ᱵᱟᱹᱧ ᱫᱮᱠᱷᱟᱣ ᱟᱯᱮ ᱛᱟᱵᱚᱱᱟ᱾ ᱩᱱᱤ ᱟᱭᱳ ᱦᱚᱲ ᱱᱚᱝᱠᱟᱭ ᱨᱟᱜᱮᱜᱼᱟᱭ, ᱱᱚᱝᱠᱟᱭ ᱨᱟᱜᱮᱜᱼᱟᱭ, ᱢᱟᱱᱮ ᱟᱡ ᱥᱟᱞᱟᱜ ᱡᱟᱦᱟᱸ ᱦᱩᱭ ᱟᱠᱟᱱᱟ, ᱡᱟᱦᱟᱸᱭ ᱥᱟᱞᱟᱜ ᱦᱚᱸ ᱦᱩᱭᱩᱜ ᱠᱷᱟᱱ ᱚᱱᱠᱟ ᱜᱮ ᱩᱱᱤ ᱫᱚᱭ ᱨᱟᱜ ᱠᱮᱭᱟᱭ᱾ ᱪᱮᱫᱟᱜ ᱥᱮ ᱡᱩᱫᱤ ᱜᱤᱫᱽᱨᱟᱹ ᱢᱤᱫᱴᱟᱝ ᱡᱟᱱᱟᱢ ᱠᱟᱛᱮᱫ ᱢᱤᱫᱴᱟᱝ ᱮᱢ ᱦᱟᱨᱟ ᱵᱩᱨᱩ ᱠᱟᱫᱮᱭᱟ, ᱦᱟᱨᱟ ᱵᱩᱨᱩ ᱛᱟᱭᱚᱢ ᱢᱟᱨᱟᱝ ᱠᱟᱛᱮᱫ ᱡᱩᱫᱤ ᱢᱮᱫ ᱢᱟᱲᱟᱝ ᱨᱮ ᱢᱤᱫ ᱦᱚᱲᱮ ᱜᱚᱡ ᱦᱚᱴᱚ ᱠᱟᱭᱟᱭ, ᱛᱚᱵᱮ ᱚᱠᱟ ᱞᱮᱠᱟ ᱵᱩᱡᱷᱟᱹᱜᱼᱟ? ᱞᱟᱹᱭ ᱜᱟᱱᱚᱜᱚᱜᱼᱟ, ᱚᱱᱟ ᱫᱚ ᱢᱮᱫ ᱢᱟᱲᱟᱝ ᱨᱮᱠᱚ ᱜᱚᱡ ᱠᱮᱫᱮᱭᱟ, ᱟᱡᱤᱡ ᱜᱤᱫᱽᱨᱟᱹ ᱢᱮᱫ ᱢᱟᱲᱟᱝ ᱨᱮᱠᱚ ᱜᱚᱡ ᱠᱟᱫᱮᱭᱟ᱾ ᱢᱟᱱᱮ ᱚᱱᱟ ᱠᱞᱤᱭᱟᱨ ᱯᱷᱩᱴᱮᱡᱽ ᱠᱚ ᱩᱴᱷᱟᱹᱣ ᱠᱟᱜᱼᱟ, ᱢᱮᱱᱠᱷᱟᱱ ᱚᱱᱟ ᱧᱮᱞ ᱵᱟᱭ ᱜᱟᱱᱚᱜᱼᱟ᱾ ᱡᱚᱛᱚ ᱦᱚᱲ ᱫᱚ ᱵᱟᱵᱚᱱ ᱥᱟᱦᱟᱣ ᱫᱟᱲᱮᱭᱟᱜᱼᱟ᱾ ᱤᱧ ᱫᱩᱧ ᱥᱟᱦᱟᱣ ᱫᱟᱲᱮᱭᱟᱜ ᱜᱮᱭᱟ, ᱤᱧ ᱫᱩᱧ ᱧᱮᱞ ᱫᱟᱲᱮᱭᱟᱜᱼᱟ, ᱢᱮᱱᱠᱷᱟᱱ ᱚᱱᱟ ᱡᱩᱫᱤ ᱥᱳᱥᱟᱞ ᱢᱤᱰᱤᱭᱟ ᱨᱮ ᱮᱠᱡᱟᱠᱴ ᱚᱱᱠᱟ ᱜᱤᱧ ᱫᱮᱠᱷᱟᱣ ᱟᱯᱮᱭᱟ, ᱡᱷᱚᱛᱚ ᱦᱚᱲ ᱫᱚ ᱵᱟᱵᱚᱱ ᱥᱟᱦᱟᱣ ᱫᱟᱲᱮᱭᱟᱜᱼᱟ᱾ ᱛᱚ ᱥᱤᱪᱩᱭᱮᱥᱚᱱ ᱪᱮᱫ ᱪᱤᱠᱟᱹ ᱟᱠᱟᱱᱟ? ᱩᱱᱤ ᱦᱟᱸᱜ ᱟᱭᱳ ᱦᱚᱲ ᱦᱩᱭ ᱫᱟᱲᱮᱭᱟᱜᱼᱟ, ᱩᱱᱠᱤᱱ ᱫᱚ ᱦᱟᱸᱜ ᱥᱠᱩᱴᱤ ᱛᱮᱠᱤᱱ ᱪᱟᱞᱟᱜ ᱠᱟᱱ ᱛᱟᱦᱮᱸᱜᱼᱟ, ᱟᱨ ᱢᱤᱫᱴᱟᱝ ᱦᱮᱞᱢᱮᱴ ᱦᱚᱸ ᱢᱮᱱᱟᱜ ᱠᱟᱜᱼᱟ ᱚᱱᱟ ᱥᱩᱨ ᱨᱮ᱾ ᱛᱚ ᱪᱟᱞᱟᱜ ᱠᱟᱱᱟ ᱠᱤᱱ ᱦᱟᱸᱜ, ᱟᱡ ᱮ ᱪᱟᱹᱞᱩ ᱞᱮᱜᱼᱟᱭ ᱥᱮ ᱩᱱᱤ ᱦᱟᱸᱜ ᱜᱤᱫᱽᱨᱟᱹᱭ ᱪᱟᱹᱞᱩ ᱞᱮᱜᱼᱟ, ᱚᱱᱟ ᱢᱟ ᱵᱟᱝ ᱵᱟᱰᱟᱭᱚᱜ ᱠᱟᱱᱟ᱾ ᱟᱨ ᱜᱤᱫᱽᱨᱟᱹ ᱦᱚᱸ ᱩᱱᱟᱹᱜ ᱮᱡᱽ ᱜᱤᱫᱽᱨᱟᱹ ᱞᱮᱠᱟ ᱢᱟ ᱵᱟᱭ ᱵᱩᱡᱷᱟᱹᱜ ᱠᱟᱱᱟ, ᱢᱟᱱᱮ ᱵᱚᱭᱚᱥ ᱦᱩᱭ ᱟᱠᱟᱱ ᱛᱟᱭ ᱞᱮᱠᱟ, ᱠᱚᱢ ᱵᱚᱭᱚᱥ ᱜᱤᱫᱽᱨᱟᱹ ᱞᱮᱠᱟ ᱜᱮ ᱧᱮᱞᱚᱜ ᱠᱟᱱᱟᱭ᱾ ᱟᱫᱚ ᱦᱟᱸᱜ ᱩᱱᱠᱤᱱ ᱥᱟᱞᱟᱜ ᱢᱤᱫᱴᱟᱝ ᱴᱨᱟᱠ ᱫᱷᱚᱠᱟ ᱟᱠᱟᱱᱟ, ᱚᱱᱟ ᱦᱚᱸ ᱢᱟᱨᱠᱮᱴ ᱛᱟᱞᱟᱨᱮ᱾ ᱴᱨᱟᱠ ᱛᱮ ᱩᱱᱠᱤᱱ ᱠᱤᱱ ᱫᱷᱚᱠᱟ ᱟᱠᱟᱱᱟ᱾ ᱟᱭᱳ ᱦᱚᱲ ᱢᱟ ᱵᱟᱭ ᱪᱤᱠᱟᱹ ᱟᱠᱟᱱᱟ, ᱢᱮᱱᱠᱷᱟᱱ ᱩᱱᱤ ᱜᱤᱫᱽᱨᱟᱹ, ᱩᱱᱤ ᱦᱟᱸᱜ ᱦᱩᱭ ᱠᱚᱜᱼᱟ, ᱩᱱᱤ ᱵᱷᱤᱸᱫᱟᱹᱲ ᱠᱚᱜᱼᱟᱭ᱾ ᱵᱷᱤᱸᱫᱟᱹᱲᱮᱱ ᱛᱟᱭᱚᱢ ᱯᱩᱨᱟᱹ ᱵᱚᱦᱚᱜ ᱯᱩᱨᱟᱹ ᱠᱚ ᱜᱮᱡᱮᱨ ᱤᱫᱤ ᱠᱟᱜ ᱛᱟᱭᱟ, ᱯᱩᱨᱟᱹ ᱜᱮᱡᱮᱨ ᱟᱠᱟᱱᱟ, ᱵᱚᱦᱚᱜ ᱜᱮ ᱵᱟᱹᱱᱩᱜᱼᱟ, ᱴᱳᱴᱟᱞ ᱵᱚᱦᱚᱜ ᱵᱟᱹᱱᱩᱜᱼᱟ, ᱠᱷᱟᱹᱞᱤ ᱦᱚᱴᱚᱜ ᱠᱷᱚᱡ ᱞᱟᱛᱟᱨ ᱥᱮᱫ ᱧᱮᱞᱚᱜ ᱠᱟᱱᱟ᱾ ᱞᱟᱥᱴ ᱨᱮ ᱩᱱᱤ ᱟᱭᱳ ᱦᱚᱲ ᱪᱮᱫ ᱮ ᱪᱤᱠᱟᱹ ᱠᱟᱜᱼᱟ? ᱩᱱᱤ ᱜᱤᱫᱽᱨᱟᱹ ᱱᱚᱝᱠᱟᱭ ᱦᱚᱵᱚᱨ ᱠᱟᱫᱮᱭᱟᱭ, ᱦᱚᱵᱚᱨ ᱠᱟᱛᱮ ᱦᱟᱱᱛᱮ ᱱᱟᱛᱮ ᱫᱟᱹᱲ ᱵᱟᱲᱟᱭᱮᱫᱼᱟ, ᱢᱟᱱᱮ ᱩᱱᱤ ᱫᱚᱭ ᱢᱮᱱᱴᱟᱞ ᱩᱛᱟᱹᱨ ᱟᱠᱟᱱᱟᱭ, ᱯᱟᱜᱽᱞᱤ ᱩᱛᱟᱹᱨ ᱟᱠᱟᱱᱟᱭ᱾ ᱜᱚᱴᱟᱭ ᱫᱟᱹᱲ ᱵᱟᱲᱟᱭᱮᱫᱼᱟᱭ, ᱞᱟᱹᱭᱮᱫᱼᱟᱭ, "ᱪᱮᱫ ᱪᱤᱠᱟᱹᱭᱮᱱᱟ, ᱪᱮᱫ ᱤᱧ ᱪᱤᱠᱟᱹᱭᱟ?" ᱫᱷᱚᱠᱟ ᱠᱮᱫᱮ ᱛᱮ ᱫᱟᱹᱲ ᱠᱮᱜᱼᱟᱭ᱾ ᱢᱟᱱᱮ ᱩᱱᱤᱭᱟᱜ ᱫᱤᱢᱟᱜᱽ ᱵᱟᱭ ᱠᱟᱹᱢᱤᱭᱮᱫᱼᱟ, ᱩᱱᱤᱭᱟᱜ ᱵᱚᱦᱚᱜ ᱵᱟᱭ ᱠᱟᱹᱢᱤᱭᱮᱫᱼᱟ᱾ ᱡᱩᱫᱤ ᱡᱟᱱᱟᱢ ᱠᱟᱭᱟᱢ ᱡᱟᱦᱟᱸᱭ ᱜᱤᱫᱽᱨᱟᱹ, ᱩᱱᱤ ᱦᱟᱨᱟ ᱵᱩᱨᱩ ᱠᱟᱛᱮ ᱡᱩᱫᱤ ᱢᱮᱫ ᱢᱟᱲᱟᱝ ᱨᱮ ᱟᱨ ᱢᱤᱫ ᱦᱚᱲ ᱱᱚᱜᱼᱚ ᱱᱚᱝᱠᱟ ᱴᱨᱟᱠ ᱛᱮ ᱠᱤ ᱡᱟᱦᱟᱱᱟᱜ ᱛᱮᱜᱮ ᱫᱷᱚᱠᱟ ᱦᱚᱴᱚ ᱠᱟᱭᱟ, ᱫᱷᱚᱠᱟ ᱢᱟ ᱫᱷᱚᱠᱟ, ᱚᱱᱟ ᱫᱷᱚᱠᱟ ᱛᱤ ᱠᱷᱟᱹᱱᱰᱨᱟᱹᱭᱮᱱᱟ, ᱵᱚᱦᱚᱜ ᱢᱟᱱᱮ ᱥᱟᱭᱤᱰ ᱛᱮ ᱵᱟᱡᱟᱣᱮᱱᱟᱭ, ᱚᱱᱟ ᱵᱷᱮᱜᱟᱨ ᱫᱷᱚᱠᱟ᱾ ᱱᱚᱣᱟ ᱯᱩᱨᱟᱹ ᱦᱚᱴᱚᱜ ᱜᱮ ᱵᱟᱹᱱᱩᱜᱼᱟ᱾ ᱦᱚᱴᱚᱜ ᱠᱷᱚᱡ ᱱᱟᱛᱮ ᱵᱚᱦᱚᱜ ᱯᱩᱨᱟᱹ ᱜᱮᱡᱮᱨ᱾ ᱜᱮᱡᱮᱨ ᱢᱟᱱᱮ ᱫᱚ ᱚᱱᱟ ᱫᱚ ᱦᱚᱴᱚᱜ, ᱢᱟᱱᱮ ᱵᱚᱦᱚᱜ ᱞᱮᱠᱟ ᱫᱚ ᱵᱟᱝ ᱧᱮᱞᱚᱜ ᱠᱟᱱᱟ, ᱯᱩᱨᱟᱹ ᱜᱮᱡᱮᱨ ᱟᱠᱟᱱᱟ, ᱵᱟᱹᱱᱩᱜ ᱠᱟᱜᱼᱟ᱾ ᱠᱷᱟᱹᱞᱤ ᱦᱚᱴᱚᱜ ᱟᱨ ᱦᱚᱴᱚᱜ ᱠᱷᱚᱡ ᱞᱟᱛᱟᱨ, ᱚᱱᱟ ᱮᱠᱮᱱ ᱦᱚᱲᱢᱚ ᱛᱮᱫ ᱮ ᱦᱚᱵᱚᱨ ᱠᱟᱜᱼᱟᱭ, ᱦᱚᱴᱚᱜ ᱦᱚᱸ ᱵᱟᱹᱱᱩᱜᱼᱟ᱾ ᱚᱱᱟ ᱦᱚᱵᱚᱨ ᱠᱟᱛᱮᱫ ᱩᱱᱤ ᱫᱟᱹᱲ ᱵᱟᱲᱟᱭᱮᱜᱼᱟ᱾ ᱢᱟᱱᱮ ᱡᱟᱦᱟᱸ ᱞᱮᱠᱟ ᱯᱚᱨᱤᱥᱛᱷᱤᱛᱤ ᱨᱮ ᱩᱱᱤ ᱟᱭᱳ ᱦᱚᱲᱟᱜ ᱥᱤᱪᱩᱭᱮᱥᱚᱱ, ᱚᱸᱰᱮ ᱠᱷᱟᱹᱞᱤ ᱨᱟᱜ ᱨᱚᱫᱚᱱᱚᱜ ᱠᱟᱱᱟᱭ, ᱜᱚᱴᱟᱭ ᱫᱟᱹᱲ ᱵᱟᱲᱟᱭᱮᱜᱼᱟᱭ᱾ ᱴᱨᱟᱠ ᱵᱟᱞᱟ ᱫᱷᱚᱠᱟ ᱠᱟᱛᱮ ᱮ ᱫᱟᱹᱲ ᱠᱮᱜᱼᱟᱭ, ᱴᱨᱟᱠ ᱵᱟᱞᱟ ᱥᱟᱵᱮ ᱯᱮ, ᱴᱨᱟᱠ ᱵᱟᱞᱟᱭ ᱪᱟᱞᱟᱣᱮᱱᱟᱭ, ᱜᱚᱡ ᱠᱮᱫᱮᱭᱟᱭ ᱤᱧᱤᱡ ᱜᱤᱫᱽᱨᱟᱹ᱾ ᱢᱟᱱᱮ ᱱᱩᱱᱟᱹᱜ ᱦᱟᱦᱟᱲᱟ ᱚᱱᱟ ᱥᱤᱪᱩᱭᱮᱥᱚᱱ ᱧᱮᱞᱛᱮ᱾ ᱛᱚ ᱱᱚᱰᱮ ᱟᱵᱚ ᱴᱷᱤᱠᱟᱹᱭ ᱛᱟᱵᱚᱱ ᱯᱮ, ᱱᱚᱰᱮ ᱫᱚ ᱤᱧ ᱢᱟ ᱥᱤᱫᱷᱟᱹ ᱵᱷᱩᱞᱤᱧ ᱞᱟᱹᱭᱟ, ᱴᱨᱟᱠᱟᱜ ᱥᱤᱫᱷᱟᱹ ᱵᱷᱩᱞᱤᱧ ᱞᱟᱹᱭᱟ᱾ ᱴᱨᱟᱠᱟᱜ ᱫᱚ ᱱᱚᱣᱟ ᱵᱷᱩᱞᱤᱧ ᱞᱟᱹᱭᱟ, ᱢᱟᱨᱠᱮᱴ ᱛᱟᱞᱟ ᱠᱟᱱᱟ᱾ ᱟᱪᱪᱷᱟ, ᱢᱟᱨᱠᱮᱴ ᱛᱟᱞᱟ ᱨᱮ ᱡᱩᱫᱤ ᱚᱱᱟ ᱜᱷᱚᱴᱚᱱᱟ ᱜᱷᱚᱴᱟᱜ ᱠᱟᱱᱟ, ᱟᱢ ᱫᱚ ᱢᱟᱨᱠᱮᱴ ᱛᱟᱞᱟ ᱨᱮᱫᱚ ᱚᱱᱠᱟ ᱫᱚ ᱪᱮᱫᱟᱜ ᱮᱢ ᱪᱟᱹᱞᱩᱭᱮᱫᱼᱟ? ᱚᱱᱠᱟ ᱪᱟᱹᱞᱩ ᱠᱟᱛᱷᱟ ᱢᱟ ᱵᱟᱝᱟ᱾ ᱪᱟᱹᱞᱩᱭ ᱢᱮ, NH ᱨᱮ ᱪᱟᱹᱞᱩᱭ ᱢᱮ, ᱯᱷᱟᱸᱠᱟ ᱦᱚᱨ ᱨᱮ ᱪᱟᱹᱞᱩᱭ ᱢᱮ, ᱡᱟᱦᱟᱸ ᱛᱤᱱᱟᱹᱜ ᱮᱢ ᱪᱟᱹᱞᱩ ᱫᱟᱲᱮᱭᱟᱜ ᱠᱟᱱᱟ ᱪᱟᱹᱞᱩᱭ ᱢᱮ, ᱵᱷᱤᱸᱫᱟᱹᱲᱚᱜ ᱟᱢ, ᱤᱭᱟᱹᱜ ᱟᱢ, ᱵᱷᱤᱸᱫᱟᱹᱲ ᱪᱤᱠᱟᱹᱜ ᱟᱢ, ᱟᱢᱮᱢ ᱜᱩᱡᱩᱜᱼᱟ ᱟᱨ ᱜᱟᱹᱰᱤ ᱴᱷᱩᱜᱼᱟ, ᱞᱚᱜᱼᱟ, ᱚᱱᱟ ᱫᱚ ᱵᱷᱮᱜᱟᱨ ᱠᱟᱛᱷᱟ ᱠᱟᱱᱟ᱾ ᱢᱮᱱᱠᱷᱟᱱ ᱱᱚᱜᱼᱚᱭ ᱡᱮ ᱢᱟᱨᱠᱮᱴ ᱛᱟᱞᱟᱛᱮᱢ ᱥᱮᱱᱚᱜ ᱠᱟᱱ ᱫᱚ, ᱢᱟᱨᱠᱮᱴ ᱛᱟᱞᱟᱨᱮ ᱱᱚᱝᱠᱟᱢ ᱪᱟᱹᱞᱩᱭᱮᱫᱼᱟ, ᱛᱚᱵᱮ ᱫᱚ ᱱᱚᱜᱼᱚᱭ ᱡᱮ ᱡᱟᱦᱟᱸᱭ ᱥᱟᱞᱟᱜ ᱮᱴᱠᱮᱴᱚᱬᱮ ᱦᱩᱭᱱᱟ, ᱩᱱᱤ ᱦᱚᱯᱚᱱᱮᱢ ᱧᱟᱢ ᱫᱟᱲᱮᱭᱟᱭᱟ? ᱵᱟᱢ ᱧᱟᱢ ᱫᱟᱲᱮᱭᱟᱭᱟ᱾ ᱟᱫᱚ ᱤᱧᱟᱹᱜ ᱞᱟᱹᱭ ᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱚᱝᱠᱟ ᱟᱹᱰᱤᱜᱟᱱ ᱥᱟᱱᱛᱟᱲ ᱦᱚᱲ ᱦᱚᱸ ᱜᱟᱹᱰᱤ ᱠᱚᱵᱚᱱ ᱪᱟᱹᱞᱩᱭᱮᱫᱼᱟ, ᱵᱚᱥ ᱰᱨᱟᱭᱵᱷᱟᱨ ᱦᱚᱸ ᱢᱮᱱᱟᱜ ᱠᱚᱣᱟ, ᱴᱨᱟᱠ ᱰᱨᱟᱭᱵᱷᱟᱨ ᱦᱚᱸ ᱢᱮᱱᱟᱜ ᱠᱚᱣᱟ, ᱠᱟᱨ ᱰᱨᱟᱭᱵᱷᱟᱨ ᱢᱮᱱᱟᱜ ᱠᱚᱣᱟ, ᱟᱹᱰᱤ ᱨᱚᱠᱚᱢ ᱜᱟᱹᱰᱤ ᱵᱚᱱ ᱪᱟᱹᱞᱩᱭᱮᱫᱼᱟ, ᱡᱷᱚᱛᱚ ᱨᱚᱠᱚᱢ ᱠᱚ᱾ ᱱᱚᱝᱠᱟ ᱴᱨᱮᱱ ᱦᱚᱸᱠᱚ ᱪᱟᱹᱞᱩᱭᱮᱫ ᱜᱮᱭᱟ ᱟᱵᱚᱨᱮᱱ ᱦᱚᱲ, ᱯᱟᱭᱞᱚᱴ ᱠᱚ ᱪᱟᱹᱠᱨᱤ ᱠᱟᱜᱼᱟ᱾ ᱛᱚ ᱡᱩᱫᱤ ᱵᱚᱱ ᱪᱟᱹᱞᱩᱭᱮᱫ ᱜᱮᱭᱟ ᱴᱨᱟᱠ ᱠᱚ, ᱛᱚᱵᱮ ᱫᱚ ᱵᱩᱞ ᱠᱟᱛᱮᱫ ᱫᱚ ᱟᱞᱚᱵᱚᱱ ᱪᱟᱹᱞᱩᱭ ᱢᱟ᱾ ᱮᱠ ᱨᱮᱢᱟ ᱡᱷᱚᱛᱚ ᱦᱚᱲᱟᱜ ᱨᱮᱠᱚᱨᱰ ᱠᱚ ᱵᱟᱲᱟᱭᱟ, ᱢᱟᱱᱮ ᱴᱨᱟᱠ ᱡᱟᱦᱟᱸᱭ ᱠᱚᱠᱚ ᱪᱟᱹᱞᱩᱭᱟ ᱩᱱᱠᱩ ᱫᱚ ᱵᱩᱞ ᱠᱚᱜᱼᱟ ᱠᱚ᱾ ᱵᱩᱞ ᱠᱟᱛᱮᱫ ᱟᱞᱚᱵᱚᱱ ᱪᱟᱹᱞᱩᱭᱟ᱾ ᱟᱨ ᱡᱩᱫᱤ ᱢᱟᱨᱠᱮᱴ ᱠᱚᱵᱚᱱ ᱧᱮᱞᱮᱫᱼᱟ, ᱚᱸᱰᱮ ᱯᱟᱨᱟ ᱚᱞ ᱠᱚᱜ ᱠᱟᱱᱟ, ᱜᱚᱵᱷᱢᱮᱱᱴ ᱮ ᱨᱩᱞ ᱠᱟᱜᱼᱟ, ᱱᱚᱜᱼᱚᱭ ᱥᱠᱩᱞ ᱮᱨᱤᱭᱟ ᱨᱮᱫᱚ 20 ᱠᱤᱞᱳᱢᱤᱴᱟᱨ ᱯᱟᱨ ᱢᱟᱱᱮ ᱟᱣᱟᱨ ᱛᱮᱢ ᱪᱟᱞᱟᱜᱼᱟ, ᱢᱟᱱᱮ 1 ᱜᱷᱚᱱᱴᱟ ᱨᱮ 20 ᱠᱤᱞᱳᱢᱤᱴᱟᱨᱮᱢ ᱪᱟᱞᱟᱜᱼᱟ, ᱢᱟᱱᱮ ᱯᱩᱨᱟᱹ ᱥᱞᱳ ᱛᱮ᱾ ᱛᱚ ᱚᱱᱠᱟ ᱜᱮ ᱥᱠᱩᱞ ᱚᱠᱟᱨᱮ ᱦᱮᱱᱟᱜᱼᱟ, ᱚᱸᱰᱮ ᱦᱚᱸ 25 ᱠᱤᱞᱳᱢᱤᱴᱟᱨ ᱯᱟᱨ ᱟᱣᱟᱨ, ᱚᱸᱰᱮ ᱦᱚᱸ ᱚᱞ ᱟᱠᱟᱱᱟ᱾ ᱯᱩᱨᱟᱹ ᱥᱞᱳ ᱛᱮ ᱜᱤᱫᱽᱨᱟᱹ ᱯᱤᱫᱽᱨᱟᱹ ᱠᱚ ᱦᱤᱡᱩᱜ ᱟᱠᱚ, ᱥᱮᱱᱚᱜ ᱟᱠᱚ᱾ ᱛᱚ ᱢᱟᱨᱠᱮᱴ ᱮᱨᱤᱭᱟ ᱨᱮ ᱱᱩᱭ ᱦᱚᱲ ᱪᱤᱠᱟᱹᱛᱮ ᱦᱟᱸᱜ ᱛᱮᱱ ᱪᱟᱯᱲᱟ ᱠᱟᱛᱮ ᱮ ᱩᱴᱷᱟᱹᱭᱱᱟᱭ, ᱚᱠᱚᱭ ᱦᱚᱸ ᱵᱟᱠᱚ ᱴᱷᱤᱠᱟᱹ ᱟᱱᱟ᱾ ᱟᱫᱚ ᱱᱚᱝᱠᱟ ᱦᱩᱭ ᱠᱚᱜᱼᱟ, ᱱᱩᱠᱤᱱ ᱠᱤᱱ ᱪᱟᱞᱟᱜ ᱠᱟᱱᱟ, ᱱᱟᱹᱭ ᱱᱟᱛᱮ ᱠᱷᱚᱱ ᱦᱤᱡᱩᱜ ᱠᱟᱱᱟ, ᱟᱨ ᱫᱷᱳᱠᱟ ᱠᱚᱜᱼᱟ ᱠᱤᱱ᱾ ᱫᱷᱳᱠᱟ ᱛᱟᱭᱚᱢ ᱦᱟᱸᱜ ᱩᱱᱤ ᱪᱟᱯᱟᱣ ᱤᱫᱤ ᱠᱟᱫᱮᱭᱟ, ᱡᱚᱠᱷᱚᱱ ᱦᱟᱸᱜ ᱟᱹᱨᱥᱤ ᱛᱟᱱᱟᱜ ᱛᱮ ᱧᱮᱞ ᱧᱟᱢ ᱠᱮᱫᱮᱭᱟ, ᱜᱮᱡᱮᱨᱮᱱ ᱛᱟᱭᱟ ᱵᱚᱦᱚᱜ, ᱩᱱᱤ ᱵᱟᱲᱟᱭᱟᱭ ᱱᱚᱰᱮ ᱡᱩᱫᱤᱧ ᱛᱤᱸᱜᱩᱱ ᱠᱟᱱᱟ, ᱜᱟᱹᱰᱤ ᱢᱟᱠᱚ ᱟᱛᱟᱨᱟ, ᱚᱱᱟ ᱢᱟ ᱦᱟᱸᱜ ᱢᱟᱹᱞᱤᱠᱟᱜ ᱪᱟᱞᱟᱜᱼᱟ, ᱤᱧ ᱦᱚᱸᱠᱚ ᱟᱛᱟᱨ ᱜᱚᱡᱤᱧᱟ᱾ ᱚᱱᱟ ᱠᱷᱟᱹᱛᱤᱨ ᱡᱤᱣᱤ ᱵᱟᱧᱪᱟᱣ ᱵᱟᱠᱷᱨᱟ ᱦᱩᱭ ᱠᱚᱜᱼᱟ ᱩᱱᱤ ᱫᱚ ᱩᱴᱷᱟᱹᱣ ᱟᱠᱟᱱᱟᱭ, ᱯᱩᱨᱟᱹ ᱯᱷᱩᱞ ᱥᱯᱤᱰ ᱛᱮ ᱩᱴᱷᱟᱹᱣ ᱟᱠᱟᱱᱟ᱾ ᱟᱨᱦᱚᱸ ᱢᱟᱲᱟᱝ ᱥᱮᱫ ᱨᱮ ᱚᱠᱚᱭ ᱫᱷᱳᱠᱟ ᱠᱟᱜ ᱠᱚᱣᱟ, ᱚᱱᱟ ᱫᱚ ᱟᱡ ᱜᱮ ᱵᱟᱲᱟᱭᱟ᱾ ᱛᱚ ᱩᱴᱷᱟᱹᱣ ᱟᱠᱟᱱᱟ᱾ ᱟᱫᱚ ᱦᱟᱱᱛᱮ ᱨᱮᱫᱚ ᱪᱮᱫ ᱠᱚ ᱪᱤᱠᱟᱹᱭᱟ ᱱᱩᱠᱩ ᱫᱚ? ᱠᱤᱪᱷᱤ ᱥᱟᱺᱜᱤᱧ ᱠᱚ ᱪᱟᱞᱟᱜ ᱛᱮ ᱜᱟᱹᱰᱤ ᱠᱚ ᱫᱚᱦᱚ ᱦᱚᱴᱚ ᱠᱟᱜ ᱛᱮᱠᱚ ᱫᱟᱹᱲᱟ, ᱪᱮᱫᱟᱜ ᱥᱮ ᱩᱱᱠᱩ ᱠᱚ ᱵᱟᱲᱟᱭᱟ ᱠᱩᱫᱟᱹᱣ ᱥᱮᱴᱮᱨ ᱞᱮᱭᱟ ᱠᱚ, ᱟᱠᱚᱣᱟᱜ ᱡᱤᱣᱤ ᱵᱟᱧᱪᱟᱣ ᱵᱟᱠᱷᱨᱟ ᱡᱟᱦᱟᱸ ᱥᱮᱫ ᱜᱮᱠᱚ ᱫᱟᱹᱲᱟ᱾ ᱛᱚ ᱪᱮᱫ ᱵᱚᱱ ᱪᱤᱠᱟᱹ ᱫᱟᱲᱮᱭᱟᱜᱼᱟ ᱱᱚᱝᱠᱟᱱ ᱯᱚᱨᱤᱥᱛᱷᱤᱛᱤ ᱨᱮ? ᱢᱟᱱᱮ ᱩᱱᱟᱹᱜ ᱨᱩᱞ ᱨᱮᱜᱩᱞᱮᱥᱚᱱ ᱟᱹᱜᱩ ᱛᱟᱭᱚᱢ ᱦᱚᱸ ᱦᱚᱨ ᱵᱤᱨ ᱨᱮ ᱱᱩᱱᱟᱹᱜ ᱮᱴᱠᱮᱴᱚᱬᱮ ᱵᱩᱡᱷᱟᱹᱜ ᱠᱟᱱᱟ, ᱦᱚᱨ ᱵᱤᱨ ᱛᱮ ᱚᱰᱚᱠᱚᱜ ᱵᱚᱛᱚᱨ ᱜᱮ ᱵᱩᱡᱷᱟᱹᱜ ᱠᱟᱱᱟ᱾ ᱟᱨ ᱴᱨᱟᱠ ᱵᱟᱞᱟ ᱱᱚᱣᱟ ᱢᱤᱫᱴᱟᱝ ᱵᱷᱩᱞ, ᱢᱟᱱᱮ ᱴᱨᱟᱠ ᱨᱮᱠᱚ ᱫᱮᱡᱚᱜᱼᱟ, ᱠᱷᱩᱵ ᱢᱟᱨᱟᱝ ᱜᱟᱹᱰᱤ ᱨᱮᱠᱚ ᱫᱮᱡ ᱟᱠᱟᱱ ᱞᱮᱠᱟ ᱠᱚ ᱵᱩᱡᱷᱟᱹᱣᱮᱫᱼᱟ᱾ ᱜᱟᱹᱰᱤ ᱜᱮ ᱥᱮᱫ ᱢᱟᱨᱟᱝᱟ, ᱢᱟᱹᱱᱢᱤ ᱡᱤᱣᱤ ᱢᱟ ᱥᱚᱢᱟᱱ ᱜᱮᱫᱚ᱾ ᱟᱢ ᱡᱮᱢ ᱪᱟᱹᱞᱩᱭᱮᱫᱼᱟ, ᱦᱟᱹᱱᱤ ᱚᱠᱚᱭ ᱵᱟᱭᱤᱠ ᱛᱮ ᱦᱤᱡᱩᱜ ᱠᱟᱱᱟ, ᱚᱠᱚᱭ ᱛᱟᱲᱟᱢ ᱛᱮ ᱦᱤᱡᱩᱜ ᱠᱟᱱᱟᱭ, ᱩᱱᱤ ᱦᱚᱸ ᱢᱟᱹᱱᱢᱤ ᱠᱟᱱ ᱜᱮᱭᱟ᱾ ᱟᱢ ᱪᱤᱠᱟᱹᱛᱮᱢ ᱵᱷᱟᱹᱵᱤᱜᱼᱟ ᱩᱱᱤ ᱫᱚ ᱢᱩᱡ ᱠᱟᱱᱟᱭ? ᱤᱧ ᱫᱚ ᱴᱨᱟᱠ ᱤᱧ ᱪᱟᱹᱞᱩᱭᱮᱫᱼᱟ, ᱢᱟᱱᱮ ᱤᱧ ᱫᱚ ᱟᱹᱰᱤ ᱪᱮᱛᱟᱱ ᱨᱮ ᱢᱤᱱᱟᱹᱧᱟ, ᱟᱹᱰᱤ ᱢᱟᱨᱟᱝ ᱜᱟᱹᱰᱤ ᱨᱤᱱᱤᱡ ᱰᱨᱟᱭᱵᱷᱟᱨ, ᱤᱧ ᱫᱚ ᱵᱟᱹᱧ ᱪᱤᱠᱟᱹᱜᱼᱟ᱾ ᱟᱢ ᱜᱮ ᱥᱮᱫ ᱵᱟᱢ ᱪᱤᱠᱟᱹᱜᱼᱟ, ᱩᱱ ᱪᱮᱛᱟᱱ ᱨᱮ ᱢᱮᱱᱟᱢᱟ᱾ ᱠᱤᱱᱛᱩ ᱦᱟᱹᱱᱤ ᱞᱟᱛᱟᱨ ᱛᱮ ᱚᱠᱚᱭ ᱛᱟᱲᱟᱢ ᱠᱟᱜᱼᱟᱭ, ᱩᱱᱤᱭᱟᱜ ᱡᱤᱣᱤ ᱟᱨ ᱟᱢᱟᱜ ᱡᱤᱣᱤ ᱢᱟ ᱥᱚᱢᱟᱱ ᱜᱮ, ᱩᱱᱤ ᱡᱮᱢ ᱜᱚᱡ ᱦᱚᱴᱚ ᱠᱟᱭ ᱠᱟᱱᱟ, ᱚᱱᱟ ᱦᱚᱸᱛᱚ ᱵᱩᱡᱷᱟᱹᱣ ᱫᱚᱨᱠᱟᱨ᱾ ᱛᱚ ᱚᱱᱟ ᱠᱮᱥ ᱨᱮᱫᱚ ᱟᱯᱱᱟᱨ ᱪᱮᱫ, ᱢᱟᱨᱠᱮᱴ ᱮᱨᱤᱭᱟ ᱠᱚᱨᱮ ᱫᱚ ᱯᱩᱨᱟᱹ ᱥᱞᱳ ᱛᱮ ᱯᱟᱨᱚᱢᱚᱜ ᱫᱚᱨᱠᱟᱨ᱾ ᱟᱞᱚᱢ ᱫᱷᱳᱠᱟᱭᱟ ᱚᱠᱚᱭ ᱦᱚᱸ᱾ ᱡᱤᱣᱤ ᱫᱚ ᱥᱚᱢᱟᱱ ᱜᱮᱭᱟ᱾ ᱱᱩᱠᱩ ᱴᱨᱟᱠ ᱵᱟᱞᱟ ᱡᱮ ᱱᱚᱝᱠᱟ ᱠᱚ, ᱪᱤᱠᱟᱹ ᱛᱮᱠᱚ ᱱᱚᱝᱠᱟ ᱠᱚ, ᱢᱟᱱᱮ ᱡᱟᱱᱣᱟᱨ ᱠᱚ ᱯᱟᱞᱴᱟᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱪᱟᱹᱞᱩᱭᱟᱠᱚ ᱟᱹᱣᱦᱟᱹ ᱜᱮ, ᱡᱟᱦᱟᱸᱭ ᱦᱚᱸᱭ ᱫᱷᱳᱠᱟ ᱯᱟᱹᱥᱤᱨ ᱜᱚᱫ ᱠᱟᱭᱟ᱾ ᱴᱨᱟᱠ ᱮᱱᱟ ᱢᱮᱱᱛᱮᱢ ᱫᱷᱳᱠᱟ ᱯᱟᱹᱥᱤᱨᱮᱭᱟ, ᱢᱟᱹᱱᱢᱤᱭᱟᱜ ᱡᱤᱣᱤ ᱪᱮᱫᱟᱜ ᱵᱟᱢ ᱵᱩᱡᱷᱟᱹᱣᱟ? ᱯᱩᱨᱟᱹ ᱜᱮᱡᱮᱨ ᱠᱟᱜ ᱛᱟᱭᱟ ᱠᱚ ᱚᱱᱠᱟ, ᱵᱚᱦᱚᱜ ᱥᱮᱱ ᱫᱚ ᱵᱟᱹᱧ ᱫᱮᱠᱷᱟᱣ ᱫᱟᱲᱮᱭᱟᱜ ᱠᱟᱱᱟ᱾ ᱯᱩᱨᱟᱹ ᱜᱮᱡᱮᱨ ᱟᱠᱟᱱᱟ, ᱮᱠᱮᱱ ᱵᱤᱱ ᱦᱚᱴᱚᱜ ᱚᱱᱟ ᱜᱮᱡᱮᱨ ᱟᱠᱟᱱᱟ᱾ ᱚᱱᱟ ᱱᱚᱝᱠᱟ ᱦᱚᱵᱚᱨ ᱠᱟᱛᱮᱫ ᱩᱱᱤ ᱟᱭᱳ ᱦᱚᱲᱮ ᱫᱟᱹᱲ ᱵᱟᱲᱟᱭᱮᱫᱼᱟ᱾ ᱛᱤᱱᱟᱹᱜ ᱫᱩᱠ, ᱢᱟᱱᱮ ᱵᱷᱟᱹᱵᱤ ᱛᱟᱵᱚᱱ ᱯᱮ, ᱟᱢᱤᱡ ᱦᱚᱸ ᱟᱭᱳ ᱢᱮᱱᱟᱭ, ᱤᱧᱤᱡ ᱦᱚᱸ ᱟᱭᱳ, ᱡᱷᱚᱛᱚ ᱦᱚᱲ ᱨᱮᱱ ᱜᱮ ᱟᱭᱳ ᱢᱮᱱᱟᱜ ᱠᱚᱣᱟ᱾ ᱛᱚᱵᱮ ᱟᱭᱳ ᱦᱚᱲ ᱩᱱᱤ ᱡᱮ ᱜᱤᱫᱽᱨᱟᱹ, ᱩᱱᱤ ᱦᱟᱸᱜ ᱮ ᱦᱟᱨᱟ ᱵᱩᱨᱩ ᱠᱟᱫᱮ ᱛᱮ, ᱩᱱᱤ ᱡᱮ ᱟᱡᱟᱜ ᱢᱮᱫ ᱢᱟᱲᱟᱝ ᱨᱮ ᱩᱱᱤ ᱜᱚᱡ ᱠᱮᱫᱮᱭᱟᱢ, ᱜᱮᱡᱮᱨ ᱦᱚᱴᱚ ᱠᱟᱫᱮᱭᱟᱢ, ᱚᱠᱟ ᱞᱮᱠᱟ ᱩᱱᱤ ᱵᱩᱡᱷᱟᱹᱣ ᱠᱟᱜᱼᱟᱭ? ᱯᱩᱨᱟᱹ ᱢᱮᱱᱴᱟᱞ ᱩᱛᱟᱹᱨᱚᱜᱼᱟ, ᱯᱩᱨᱟᱹ ᱚᱸᱰᱮ ᱜᱮᱢ ᱯᱟᱜᱽᱞᱤ ᱩᱛᱟᱹᱨᱚᱜᱼᱟ᱾ ᱟᱹᱰᱤ ᱫᱩᱠ ᱨᱮᱱᱟᱜ ᱠᱟᱛᱷᱟ, ᱱᱚᱜᱼᱚᱭ ᱱᱚᱝᱠᱟ ᱦᱚᱨ ᱵᱤᱨ ᱨᱮ ᱮᱴᱠᱮᱴᱚᱬᱮ ᱟᱹᱰᱤᱜᱟᱱ ᱦᱩᱭᱩᱜ ᱠᱟᱱᱟ᱾ ᱟᱫᱚ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱢᱟᱫᱽᱫᱷᱚᱢ ᱛᱮ ᱱᱤᱱᱟᱹᱜ ᱤᱧ ᱡᱚᱦᱟᱨ ᱱᱮᱦᱚᱨ ᱟᱯᱮᱭᱟ, ᱡᱟᱦᱟᱸ ᱛᱤᱱᱟᱹᱜ ᱦᱚᱲ ᱜᱮ ᱵᱟᱭᱤᱠ ᱯᱮ ᱪᱟᱹᱞᱩ ᱠᱮᱫ, ᱠᱟᱨ ᱯᱮ ᱪᱟᱹᱞᱩ ᱠᱮᱫ, ᱴᱨᱟᱠ ᱯᱮ ᱪᱟᱹᱞᱩ ᱠᱮᱫ, ᱴᱨᱮᱱ ᱯᱮ ᱪᱟᱹᱞᱩ ᱠᱮᱫ, ᱡᱟᱦᱟᱸ ᱛᱤᱱᱟᱹᱜ ᱦᱚᱲ ᱜᱮ ᱠᱟᱹᱴᱤᱡ ᱛᱟᱞᱟᱝ ᱮᱴᱟᱜ ᱦᱚᱲᱟᱜ ᱡᱤᱣᱤ ᱪᱮᱛᱟᱱ ᱨᱮᱦᱚᱸ ᱠᱟᱹᱴᱤᱡ ᱟᱵᱚ ᱱᱚᱡᱚᱨ ᱮᱢ ᱫᱚᱨᱠᱟᱨ᱾ ᱟᱵᱚᱣᱟᱜ ᱡᱤᱣᱤ ᱡᱟᱦᱟᱸ ᱞᱮᱠᱟᱱᱟ, ᱩᱱᱠᱩᱣᱟᱜ ᱡᱤᱣᱤ ᱦᱚᱸ ᱚᱱᱠᱟ᱾ ᱡᱮ ᱫᱷᱳᱠᱟ ᱯᱟᱹᱥᱤᱨᱮᱭᱟᱢ, ᱜᱚᱡᱮᱭᱟᱢ, ᱪᱤᱠᱟᱹᱭᱮᱭᱟᱢ, ᱚᱱᱟ ᱠᱚᱫᱚ ᱵᱟᱝ᱾ ᱱᱤᱦᱟᱹᱛᱤ ᱩᱱᱠᱩᱣᱟᱜ ᱡᱤᱣᱤ ᱦᱚᱸ ᱟᱵᱚ ᱡᱤᱣᱤ ᱞᱮᱠᱟᱜᱮ ᱢᱩᱞᱞᱚᱵᱟᱱ᱾ ᱚᱱᱟ ᱠᱷᱟᱹᱛᱤᱨ ᱡᱟᱦᱟᱸ ᱠᱚᱨᱮ ᱦᱚᱲ ᱠᱚᱵᱚᱱ ᱧᱮᱞᱮᱫ ᱠᱚᱣᱟ, ᱚᱸᱰᱮ ᱫᱚ ᱯᱩᱨᱟᱹ ᱥᱞᱳ ᱛᱮ ᱯᱟᱨᱚᱢᱚᱜ ᱫᱚᱨᱠᱟᱨ᱾ ᱯᱷᱟᱸᱠᱟ ᱡᱟᱭᱜᱟ ᱨᱮ ᱟᱢ ᱮᱠᱞᱟ ᱜᱩᱡᱩᱜ ᱢᱮᱥᱮ, ᱟᱨ ᱢᱤᱫ ᱦᱚᱲ ᱪᱮᱫᱟᱜ ᱮᱢ ᱜᱩᱡᱤ ᱠᱟᱱᱟ? ᱚᱱᱮ ᱚᱱᱟ ᱜᱮᱛᱚ ᱵᱷᱩᱞ ᱢᱟ᱾ ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠᱤᱧ ᱵᱩᱡᱷᱟᱹᱣ ᱠᱮᱜᱼᱟ ᱱᱚᱣᱟ ᱵᱷᱤᱰᱤᱭᱳ᱾ ᱦᱳᱣᱟᱴᱥᱚᱯ ᱛᱮ ᱜᱚᱴᱟ ᱠᱚ ᱥᱮᱭᱟᱨᱮᱜᱼᱟ, ᱜᱚᱴᱟ ᱪᱟᱞᱟᱜ ᱠᱟᱱᱟ᱾ ᱟᱹᱰᱤ ᱫᱩᱠᱤᱧ ᱵᱩᱡᱷᱟᱹᱣ ᱠᱮᱫ ᱠᱷᱟᱹᱛᱤᱨ ᱱᱚᱣᱟ ᱠᱟᱹᱴᱤᱡ ᱟᱯᱮ ᱠᱚᱧ ᱞᱟᱹᱭ ᱥᱚᱫᱚᱨᱟᱫ ᱯᱮᱭᱟ᱾ ᱦᱩᱭ ᱫᱟᱲᱮᱭᱟᱜᱼᱟ ᱤᱧ ᱥᱟᱞᱟᱜ ᱜᱟᱯᱟ ᱦᱩᱭᱩᱜᱼᱟ, ᱟᱯᱮ ᱥᱟᱞᱟᱜ ᱚᱱᱠᱟ ᱦᱩᱭᱩᱜᱼᱟ, ᱜᱮᱨᱮᱱᱴᱤ ᱵᱟᱹᱱᱩᱜ ᱠᱟᱜᱼᱟ᱾ ᱚᱱᱟ ᱠᱷᱟᱹᱛᱤᱨ ᱟᱯᱟᱱ ᱟᱹᱯᱤᱱ ᱜᱮ ᱥᱟᱵᱫᱷᱟᱱ ᱡᱩᱫᱤ ᱵᱚᱱ ᱛᱟᱦᱮᱱᱟ, ᱱᱟᱯᱟᱭᱚᱜᱼᱟ᱾ ᱟᱨ ᱡᱩᱫᱤ ᱜᱟᱹᱰᱤ ᱢᱟᱲᱟᱝ ᱥᱮᱫ ᱠᱷᱚᱱ ᱴᱨᱟᱠ ᱵᱚᱱ ᱧᱮᱞᱮᱜᱼᱟ, ᱵᱚᱥ ᱵᱚᱱ ᱧᱮᱞᱮᱜᱼᱟ, ᱢᱟᱨᱟᱝ ᱜᱟᱹᱰᱤ ᱡᱟᱦᱟᱸ ᱛᱤᱱᱟᱹᱜ, ᱟᱵᱚ ᱟᱵᱚ ᱛᱮᱜᱮ ᱥᱟᱭᱤᱰᱚᱜ ᱛᱟᱵᱚᱱ ᱯᱮ᱾ ᱡᱩᱫᱤ ᱥᱠᱩᱴᱤ ᱛᱮ, ᱵᱟᱭᱤᱠ ᱛᱮᱵᱚᱱ ᱥᱮᱱᱚᱜ ᱠᱟᱱᱟ, ᱥᱟᱭᱤᱰ ᱯᱟᱨᱚᱢ ᱦᱚᱪᱚᱱᱚᱜ, ᱚᱱᱟ ᱢᱟᱨᱟᱝ ᱜᱟᱹᱰᱤ ᱯᱟᱨᱚᱢ ᱦᱚᱪᱚᱱᱚᱜ, ᱛᱟᱨᱯᱚᱨᱮ ᱤᱧᱤᱧ ᱥᱮᱱᱚᱜᱼᱟ᱾ ᱵᱚᱨᱚᱝ ᱫᱚᱨᱠᱟᱨ ᱯᱟᱲᱟᱜᱼᱟ, ᱛᱤᱸᱜᱩᱱ ᱛᱟᱵᱚᱱ ᱯᱮ᱾ ᱵᱟᱝ ᱞᱟᱹᱭᱚᱜᱼᱟ ᱜᱮᱨᱮᱱᱴᱤ, ᱫᱷᱳᱠᱟ ᱜᱚᱫ ᱠᱟᱢᱟᱭ, ᱯᱟᱨᱚᱢ ᱦᱚᱪᱚᱱᱚᱜ ᱮ᱾ ᱡᱤᱣᱤ ᱵᱟᱧᱪᱟᱣ ᱮᱢ ᱛᱟᱦᱮᱱ ᱠᱷᱟᱱ ᱫᱚ ᱫᱩᱱᱤᱭᱟᱹᱢ ᱧᱮᱞ ᱫᱟᱲᱮᱭᱟᱜᱼᱟ, ᱟᱨᱦᱚᱸ ᱪᱮᱫ ᱮᱢ ᱪᱤᱠᱟᱹ ᱫᱟᱲᱮᱭᱟᱜᱼᱟ? ᱡᱮ ᱜᱩᱡᱩᱜ ᱟᱢ ᱡᱩᱫᱤ, ᱟᱨ ᱪᱮᱫ? ᱟᱹᱰᱤ ᱫᱩᱠ ᱨᱮᱱᱟᱜ ᱠᱟᱛᱷᱟ ᱱᱚᱜᱼᱚᱭ ᱱᱚᱣᱟ ᱜᱮ᱾ ᱴᱷᱤᱠ ᱜᱮᱭᱟ, ᱛᱚᱵᱮ ᱱᱚᱣᱟ ᱠᱟᱛᱷᱟ ᱜᱤᱧ ᱥᱮᱭᱟᱨ ᱧᱚᱜ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾